ᱱᱤᱛᱚᱜ ᱥᱤᱸᱜᱟᱹᱲ ᱡᱩᱢ ᱨᱮᱵᱚ ᱡᱚᱲᱟᱣ ᱟᱠᱟᱱ ᱥᱟᱛ ᱯᱚᱱᱚᱛ ᱨᱮᱱ ᱟᱹᱭᱩᱨᱤᱭᱟᱹ ᱠᱚ, ᱟᱸᱡᱚᱢᱤᱭᱟᱹ ᱠᱚ, ᱚᱱᱟ ᱥᱟᱶᱛᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱤ ᱵᱚᱸᱜᱟ ᱢᱟᱱᱚᱛᱟᱱ ᱥᱟᱞᱠᱷᱟᱱ ᱢᱩᱨᱢᱩ ᱜᱚᱢᱠᱮ, ᱥᱟᱶᱛᱮ ᱢᱮᱰᱟᱢ ᱥᱩᱢᱤᱛᱨᱟ ᱢᱩᱨᱢᱩ, ᱟᱨ ᱡᱟᱦᱟᱸ ᱜᱮᱵᱚ ᱡᱚᱲᱟᱣ ᱟᱠᱟᱱ ᱟᱸᱡᱚᱢᱤᱭᱟᱹ ᱠᱚ ᱥᱟᱛ ᱯᱚᱱᱚᱛ ᱨᱮᱱ ᱡᱚᱛᱚ ᱠᱚᱜᱮ ᱥᱤᱸᱜᱟᱹᱲ ᱥᱮᱸᱜᱮᱞ ᱡᱚᱦᱟᱨ ᱪᱟᱞ ᱠᱟᱛᱮ ᱢᱤᱫ ᱵᱟᱨ ᱯᱚᱫ ᱛᱟᱵᱚ ᱯᱨᱤᱱᱴ ᱢᱤᱰᱤᱭᱟ ᱠᱚᱨᱮᱱᱟᱜ ᱤᱧ ᱨᱚᱲᱟ᱾ ᱟᱫᱚ ᱚᱱᱟ ᱠᱷᱚᱱ ᱱᱚᱜᱼᱚᱭ ᱱᱟᱦᱟᱜ ᱡᱟᱦᱟᱸ ᱵᱤᱪᱟᱹᱨ ᱪᱟᱹᱞᱩ ᱟᱠᱟᱱᱟ ᱛᱟᱵᱚ ᱦᱟᱭ ᱠᱳᱨᱴ ᱨᱮ, ᱫᱚᱨᱠᱩᱴᱤᱭᱟᱹ ᱟᱹᱛᱩ ᱨᱮᱭᱟᱜ, ᱳᱰᱤᱥᱟ ᱯᱚᱱᱚᱛ ᱨᱮᱭᱟᱜ ᱢᱚᱭᱩᱨᱵᱷᱚᱸᱡᱽ ᱡᱮᱞᱟ ᱨᱮᱭᱟᱜ ᱵᱟᱨᱤᱯᱚᱫᱟ ᱥᱟᱵ ᱰᱤᱵᱷᱤᱡᱚᱱᱟᱞ ᱵᱷᱤᱛᱨᱤ ᱨᱮ ᱢᱮᱱᱟᱜ ᱟᱠᱟᱫ ᱵᱟᱝᱨᱤᱯᱚᱥᱤ ᱚᱱᱰᱚᱨ ᱨᱮ ᱢᱮᱱᱟᱜ ᱫᱤᱜᱷᱤ ᱯᱚᱧᱪᱟᱭᱮᱛ, ᱚᱱᱟ ᱟᱹᱛᱩ ᱦᱩᱭᱩᱜ ᱠᱟᱱᱟ ᱛᱟᱭ ᱫᱚᱨᱠᱩᱴᱤᱭᱟᱹ ᱟᱹᱛᱩ᱾ ᱟᱫᱚ ᱟᱵᱚᱭᱤᱡ ᱯᱤᱲᱤᱛ ᱯᱚᱨᱤᱵᱟᱨ ᱡᱟᱦᱟᱸᱭ ᱠᱤ ᱥᱩᱱᱫᱚᱨ ᱢᱳᱦᱚᱱ ᱢᱟᱹᱡᱷᱤ ᱵᱟᱝ ᱢᱟᱨᱰᱤ ᱛᱤᱠᱤᱱᱟᱜ ᱠᱟᱛᱷᱟ ᱤᱫᱤ ᱠᱟᱛᱮ ᱡᱚ ᱦᱟᱭ ᱠᱳᱨᱴ ᱫᱷᱟᱹᱨᱤᱡ ᱠᱟᱛᱷᱟ ᱪᱟᱞᱟᱣ ᱞᱮᱱᱟ᱾ ᱟᱫᱚ ᱦᱚᱞᱟ ᱡᱟᱦᱟᱸ ᱵᱤᱪᱟᱹᱨ ᱦᱩᱭᱮᱱᱟ, ᱵᱤᱪᱟᱹᱨ ᱨᱮ ᱦᱚᱞᱟ ᱢᱟᱵᱚ ᱞᱟᱹᱭ ᱠᱮᱫ ᱜᱮᱭᱟ, ᱟᱨ ᱡᱟᱦᱟᱸ ᱞᱮᱠᱟ ᱞᱟᱹᱭ ᱟᱠᱟᱱᱟ, ᱜᱚᱢᱠᱮ ᱛᱤᱠᱤᱱ ᱦᱚᱸᱠᱤᱱ ᱞᱟᱹᱭ ᱥᱚᱫᱚᱨᱟᱫ ᱵᱚᱱᱟ, ᱪᱤᱴᱷᱤ ᱠᱚ ᱡᱟᱦᱟᱸ ᱢᱤᱫᱴᱟᱝ ᱱᱚᱭᱟᱜᱚᱲ ᱨᱮᱭᱟᱜ ᱮᱢ ᱞᱮᱱᱟ, ᱚᱱᱟ ᱠᱚᱦᱚᱸ ᱡᱚᱛᱚ ᱜᱮᱵᱚ ᱧᱟᱢ ᱟᱠᱟᱫ, ᱯᱟᱞᱮ ᱠᱚ ᱯᱟᱲᱦᱟᱣ ᱟᱠᱟᱫ ᱵᱚᱱ᱾ ᱟᱫᱚ ᱡᱟᱦᱟᱸ ᱜᱮ ᱦᱳᱠ, ᱚᱱᱠᱟ ᱞᱮᱠᱟ ᱤᱫᱤ ᱠᱟᱛᱮ ᱚᱱᱟ ᱵᱤᱪᱟᱹᱨ ᱨᱮ ᱡᱟᱦᱟᱱᱟᱜ ᱠᱚᱝᱜᱟᱨ ᱠᱳᱨᱴ ᱤᱫᱤ ᱠᱟᱛᱮ 18 ᱵᱚᱨᱥᱚ ᱵᱟᱥᱚᱱ, ᱚᱱᱟ ᱪᱮᱛᱟᱱ ᱨᱮ ᱛᱮᱦᱮᱧ ᱯᱮᱯᱚᱨ ᱨᱮ ᱯᱩᱱᱭᱟᱹ ᱢᱚᱬᱮ ᱜᱚᱴᱟᱝ ᱯᱮᱯᱚᱨ ᱨᱮ ᱚᱰᱚᱠ ᱟᱠᱟᱱᱟ ᱚᱞ᱾ ᱟᱫᱚ ᱚᱞ ᱫᱚ ᱦᱚᱞᱟ ᱱᱟᱨᱟᱭᱚᱱ ᱢᱩᱨᱢᱩ ᱜᱚᱢᱠᱮ ᱛᱤᱠᱤᱱ ᱵᱟᱨᱤᱯᱚᱫᱟ ᱥᱟᱵ ᱰᱤᱵᱷᱤᱡᱚᱱᱟᱞ, ᱵᱟᱨᱤᱯᱚᱫᱟ ᱰᱤᱵᱷᱤᱡᱚᱱᱟᱞ ᱨᱤᱱᱤᱡ ᱡᱟᱦᱟᱸᱭ ᱡᱳᱱᱟᱞ ᱦᱮᱰ ᱟᱨ ᱟᱵᱚ ᱯᱟᱨᱜᱟᱱᱟ ᱡᱟᱦᱟᱸ ᱞᱮᱠᱟ ᱠᱤᱱ ᱨᱚᱲ ᱛᱚᱞ ᱞᱮᱫ ᱛᱟᱦᱮᱸ ᱫᱚ, ᱛᱚ ᱚᱱᱟ ᱪᱮᱛᱟᱱ ᱨᱮ ᱚᱱᱠᱟ ᱜᱮ ᱡᱟᱦᱟᱸ ᱚᱞ ᱟᱠᱟᱱᱟ, ᱟᱫᱚ ᱤᱧ ᱡᱟᱦᱟᱸᱧ ᱯᱟᱲᱦᱟᱣ ᱠᱮᱜᱼᱟ, ᱢᱤᱫᱴᱟᱝ ᱡᱤᱱᱤᱥ ᱚᱱᱟ ᱵᱟᱝ ᱤᱭᱟᱹ ᱞᱮᱱᱟ, ᱡᱮ ᱴᱷᱤᱠ ᱞᱮᱱᱟ᱾ ᱡᱚᱛᱚ ᱜᱮ ᱠᱟᱹᱢᱤ ᱯᱩᱞᱤᱥ ᱢᱚᱦᱟᱱᱤᱨᱫᱮᱥ ᱚᱱᱩᱥᱟᱨᱮ ᱦᱩᱭᱩᱜᱼᱟ, ᱟᱨ ᱚᱱᱟᱭ ᱛᱚᱫᱟᱨᱚᱠᱟ ᱟᱨ 25 ᱛᱟᱹᱨᱤᱠᱷ ᱥᱩᱫᱷᱟ ᱟᱡ ᱨᱤᱯᱳᱨᱴ ᱮ ᱮᱢᱟ᱾ ᱮᱱᱠᱷᱟᱱ ᱚᱱᱟᱨᱮ ᱚᱞ ᱟᱠᱟᱱᱟ ᱡᱮ ᱥᱟᱢᱟᱡᱤᱠ ᱥᱚᱝᱜᱚᱴᱷᱚᱱ ᱚᱠᱟ ᱨᱤᱱ ᱦᱚᱸ ᱚᱸᱰᱮ ᱫᱚ ᱵᱟᱠᱚ ᱦᱮᱡ ᱫᱟᱲᱮᱭᱟᱜᱼᱟ᱾ ᱮᱱᱠᱷᱟᱱ ᱟᱡ ᱚᱲᱟᱜ ᱦᱚᱲ ᱛᱮᱜᱮ ᱚᱱᱟ ᱫᱚ ᱦᱩᱭᱩᱜᱼᱟ᱾ ᱟᱫᱚ ᱤᱧᱟᱹᱜ ᱢᱮᱱ ᱠᱟᱛᱷᱟ ᱱᱚᱰᱮ, ᱟᱫᱚ ᱚᱲᱟᱜ ᱦᱚᱲ ᱢᱟ ᱟᱠᱚ ᱥᱩᱢᱩᱝ ᱜᱮᱭᱟ ᱠᱚ, ᱮᱱᱠᱷᱟᱱ ᱩᱠᱤᱞ ᱱᱚᱰᱮ ᱞᱮ ᱡᱮᱨᱟ ᱞᱮᱫᱮᱭᱟ ᱟᱞᱮ ᱦᱚᱸ, ᱟᱨ ᱚᱱᱟ ᱦᱩᱱᱟᱹᱝ ᱠᱟᱣᱩᱱᱴᱟᱨ ᱨᱮᱭᱟᱜ ᱛᱟᱦᱮᱸ ᱠᱟᱱᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱡᱟᱦᱟᱸ ᱵᱚᱭᱟᱱᱮ, ᱡᱟᱦᱟᱸᱭ ᱠᱟᱹᱢᱤ ᱠᱟᱱᱟ, ᱚᱱᱟ ᱵᱚᱭᱟᱱᱮ ᱫᱚᱦᱚ ᱞᱮᱜᱼᱟ ᱚᱸᱰᱮᱱᱤᱡ ᱮᱥᱯᱤ, ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱠᱚ ᱦᱤᱡᱩᱜ ᱠᱟᱱᱟ, ᱱᱩᱠᱩ ᱜᱮᱠᱚ ᱜᱚᱱᱰᱚᱜᱳᱲᱮᱜᱼᱟ᱾ ᱟᱫᱚ ᱱᱚᱰᱮ ᱦᱚᱸᱞᱮ ᱢᱮᱛᱟᱜ ᱛᱟᱦᱮᱸ ᱡᱚ ᱢᱟᱲᱟᱝ ᱨᱮᱜᱮ ᱩᱱᱤ ᱩᱠᱤᱞ ᱡᱮ ᱟᱢ ᱚᱸᱰᱮ ᱢᱮᱛᱟ ᱠᱚᱢ ᱡᱮ ᱥᱚᱝᱜᱚᱴᱷᱚᱱ ᱢᱟᱠᱚ ᱦᱤᱡᱩᱜ ᱜᱮᱭᱟ, ᱡᱮᱦᱮᱛᱩ ᱩᱱᱤ ᱢᱤᱫ ᱦᱚᱲ ᱜᱮᱭᱟᱭ, ᱢᱤᱫ ᱮᱠᱞᱟ ᱜᱮᱭᱟᱭ, ᱠᱟᱹᱢᱤᱭᱟᱭ ᱪᱮᱫ ᱞᱮᱠᱟᱛᱮ? ᱦᱳᱭ, ᱦᱳᱭ᱾ ᱮᱱᱠᱷᱟᱱ ᱚᱱᱟ ᱦᱤᱥᱟᱹᱵ ᱛᱮ ᱩᱱᱤ ᱠᱟᱹᱢᱤᱭᱟᱭ᱾ ᱟᱫᱚ ᱩᱱᱤ ᱢᱟ ᱦᱮᱡ ᱫᱟᱲᱮᱭᱟᱜ ᱜᱮᱭᱟ ᱥᱮ᱾ ᱟᱫᱚ ᱮᱥᱯᱤᱭᱟᱜ ᱢᱮᱱ ᱠᱟᱛᱷᱟ ᱚᱸᱰᱮ ᱟᱡ ᱚᱱᱟ ᱵᱚᱭᱟᱱ ᱨᱮᱦᱚᱸ ᱮᱢ ᱟᱠᱟᱫᱼᱟᱭ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱦᱤᱡᱩᱜ ᱠᱟᱱ ᱛᱮᱠᱚ ᱱᱚᱰᱮ ᱠᱚ ᱜᱚᱱᱰᱚᱜᱳᱲᱮᱜᱼᱟ᱾ ᱟᱫᱚ ᱟᱵᱚᱭᱤᱡ ᱩᱠᱤᱞ ᱡᱟᱦᱟᱸ ᱵᱚ ᱥᱟᱵ ᱞᱮᱫᱮᱭᱟ, ᱩᱱᱤ ᱚᱸᱰᱮ ᱠᱟᱣᱩᱱᱴᱟᱨ ᱨᱮᱭᱟᱜ ᱛᱟᱦᱮᱸ ᱠᱟᱱᱟ ᱡᱮ ᱩᱱᱠᱩ ᱫᱚ ᱥᱚᱝᱜᱚᱴᱷᱚᱱ ᱵᱟᱞᱟ ᱠᱟᱱᱟ ᱠᱚ, ᱚᱨᱜᱟᱱᱟᱭᱡᱮᱥᱚᱱ ᱠᱟᱱᱟ, ᱩᱱᱠᱩ ᱫᱚᱠᱚ ᱦᱤᱡᱩᱜ ᱜᱮᱭᱟ, ᱟᱨ ᱢᱤᱫ ᱦᱚᱲᱮ ᱫᱩᱨᱵᱚᱞ ᱜᱮᱭᱟᱭ, ᱥᱟᱦᱟᱡᱽᱡᱚᱭᱮᱭᱟ ᱠᱚ᱾ ᱟᱫᱚ ᱚᱱᱟ ᱠᱟᱛᱷᱟ ᱜᱮ ᱱᱚᱰᱮ ᱚᱞ ᱟᱠᱟᱱᱟ, ᱚᱠᱚᱭ ᱥᱟᱢᱟᱡᱤᱠ ᱥᱚᱝᱜᱚᱴᱷᱚᱱ ᱦᱚᱸ ᱚᱸᱰᱮ ᱫᱚ ᱵᱟᱠᱚ ᱦᱤᱡᱩᱜᱼᱟ᱾ ᱞᱮᱠᱤᱱ ᱟᱡ ᱨᱮᱱ ᱯᱮᱲᱟ ᱯᱨᱚᱵᱷᱩ ᱡᱟᱦᱟᱸ ᱢᱮᱱᱟᱜ ᱠᱚᱣᱟ, ᱩᱱᱠᱩ ᱦᱚᱛᱮᱡ ᱛᱮ ᱠᱟᱹᱢᱤ ᱫᱚᱭ ᱪᱟᱞᱟᱣ ᱫᱟᱲᱮᱭᱟᱜᱼᱟ᱾ ᱚᱱᱟ ᱫᱚ ᱩᱱᱤ ᱩᱠᱤᱞᱮ ᱢᱮᱱᱮᱫ ᱜᱮᱭᱟ᱾ ᱟᱫᱚ ᱚᱰᱚᱨ ᱱᱟᱦᱟᱜ ᱪᱮᱫ ᱞᱮᱠᱟ ᱚᱞᱚᱜᱚᱜ ᱠᱟᱱᱟ, ᱚᱱᱟ ᱚᱰᱚᱨ ᱚᱞ ᱨᱮ ᱵᱟᱰᱟᱭᱚᱜᱼᱟ ᱡᱮ ᱪᱮᱫ ᱞᱮᱠᱟ ᱦᱩᱭᱩᱜ ᱠᱟᱱᱟ᱾ ᱟᱫᱚ ᱚᱰᱚᱨ ᱫᱚ ᱱᱟᱦᱟᱜ ᱡᱟᱦᱟᱸ ᱧᱟᱢᱚᱜ ᱨᱮᱭᱟᱜ ᱠᱟᱛᱷᱟ 3-4 ᱢᱟᱦᱟ ᱯᱚᱨᱮ, ᱯᱟᱞᱮ ᱱᱚᱣᱟ ᱚᱰᱚᱨ ᱫᱚ ᱟᱹᱣᱨᱤ ᱚᱰᱚᱠᱚᱜ ᱜᱮᱭᱟ᱾ ᱟᱫᱚ ᱱᱚᱜᱼᱚ ᱱᱚᱝᱠᱟᱱ ᱠᱟᱛᱷᱟ ᱱᱟᱦᱟᱜ᱾ ᱟᱫᱚ ᱱᱚᱣᱟ ᱜᱮ ᱥᱚᱢᱟᱡᱽ ᱨᱮ ᱯᱨᱚᱡᱟᱛᱚᱱᱛᱨᱚ, ᱯᱨᱚᱢᱮᱭᱚ, ᱥᱚᱢᱵᱟᱫ, ᱩᱲᱤᱭᱟ ᱯᱮᱯᱟᱨ ᱨᱮ ᱜᱚᱴᱟ ᱜᱮ ᱚᱰᱚᱠ ᱟᱠᱟᱱᱟ᱾ ᱡᱟᱦᱟᱸ ᱵᱤ ᱦᱳ, ᱟᱵᱚᱣᱟᱜ ᱞᱟᱹᱯᱤᱛ ᱛᱮᱫᱚ ᱟᱹᱰᱤ ᱯᱚᱡᱤᱴᱤᱵᱷ ᱜᱮ ᱚᱰᱚᱠ ᱟᱠᱟᱱᱟ, ᱟᱹᱰᱤ ᱱᱟᱯᱟᱭ ᱜᱮ ᱚᱰᱚᱠ ᱟᱠᱟᱱᱟ᱾ ᱟᱨ ᱱᱟᱜ ᱵᱷᱟᱸᱰᱟᱱ ᱠᱟᱹᱢᱤ ᱫᱚ ᱯᱨᱟᱭ ᱞᱚᱜᱚᱱ ᱫᱷᱟᱨᱟ ᱜᱮ ᱱᱟᱦᱟᱜ ᱠᱚ ᱠᱚᱨᱟᱣ ᱦᱚᱪᱚᱭᱮᱭᱟ᱾ ᱟᱨ ᱯᱩᱞᱤᱥ ᱯᱨᱚᱥᱟᱥᱚᱱ ᱦᱚᱛᱮᱡ ᱛᱮᱜᱮ ᱱᱚᱣᱟ ᱠᱟᱹᱢᱤ ᱠᱚ ᱡᱚᱛᱚ ᱦᱩᱭᱩᱜᱼᱟ ᱢᱮᱱᱛᱮ ᱱᱚᱣᱟ ᱯᱮᱯᱟᱨ ᱨᱮᱠᱚ ᱚᱞ ᱟᱠᱟᱫᱼᱟ᱾ ᱡᱚᱛᱚᱣᱟᱜ ᱥᱣᱟᱫᱷᱤᱱᱮ ᱧᱟᱢ ᱠᱮᱭᱟ᱾ ᱟᱨ ᱡᱟᱦᱟᱸ ᱵᱟᱨᱚᱱ ᱛᱟᱦᱮᱸ ᱞᱮᱱᱟ ᱤᱛᱛᱟᱫᱤ ᱡᱟᱦᱟᱸ ᱛᱟᱦᱮᱸ ᱠᱟᱱᱟ, ᱚᱱᱟ ᱠᱚᱫᱚ ᱡᱚᱛᱚ ᱠᱚ ᱦᱚᱴᱟᱣ ᱜᱤᱰᱤ ᱠᱮᱜᱼᱟ᱾ ᱦᱟᱭᱠᱳᱨᱴ ᱚᱱᱟ ᱠᱚᱫᱚ ᱡᱚᱛᱚᱭ ᱚᱪᱚᱜ ᱜᱤᱰᱤ ᱠᱮᱜᱼᱟ᱾ ᱛᱟᱨ ᱠᱳᱱᱳᱥᱤ ᱠᱤᱪᱷᱩ ᱵᱮᱯᱟᱨ ᱵᱟᱹᱱᱩᱜ᱾ ᱚᱱᱟ ᱪᱮᱛᱟᱱ ᱨᱮ ᱟᱯᱮ ᱪᱮᱫ ᱯᱚᱫᱚᱠᱷᱮᱯ ᱯᱮ ᱤᱫᱤ ᱠᱮᱜᱼᱟ, ᱱᱤᱛᱚᱜ ᱮᱥᱯᱤ ᱪᱮᱫ ᱤᱫᱤ ᱠᱮᱜᱼᱟ, ᱤᱢᱤᱰᱤᱭᱮᱴ ᱪᱟᱞᱟᱣ ᱠᱟᱛᱮ ᱨᱤᱯᱳᱨᱴ ᱮ ᱟᱹᱜᱩᱭ ᱛᱮ ᱚᱱᱟ ᱟᱡ ᱮ ᱫᱚᱠᱷᱚᱞᱟ᱾ ᱱᱚᱜᱼᱚ ᱱᱚᱝᱠᱟ ᱦᱚᱞᱟ ᱡᱟᱦᱟᱸ ᱞᱮᱠᱟ ᱵᱤᱪᱟᱹᱨ ᱨᱮ ᱯᱟᱲᱟᱣ ᱞᱮᱱᱟ, ᱚᱱᱠᱟ ᱜᱮ ᱯᱮᱯᱟᱨ ᱨᱮ ᱚᱱᱠᱟ ᱜᱮᱠᱚ ᱚᱞ ᱟᱠᱟᱫᱼᱟ᱾ ᱡᱟᱦᱟᱸ ᱵᱷᱤ ᱦᱳ, ᱛᱮᱦᱮᱧ ᱟᱵᱚ ᱡᱤᱣᱤᱫ ᱵᱚᱸᱜᱟ ᱦᱚᱛᱮᱡ ᱛᱮ ᱡᱟᱦᱟᱸ ᱫᱤᱠ ᱫᱚᱨᱥᱚᱱ ᱮᱢ ᱟᱠᱟᱫ ᱵᱚᱱᱟ, ᱡᱟᱦᱟᱸ ᱠᱟᱹᱢᱤ ᱵᱚ ᱠᱟᱹᱢᱤ ᱠᱟᱱᱟ, ᱛᱚ ᱱᱚᱣᱟ ᱢᱤᱫᱴᱟᱝ ᱟᱹᱰᱤ ᱢᱟᱨᱟᱝ ᱯᱚᱫᱚᱠᱷᱮᱯ ᱟᱨ ᱟᱹᱰᱤ ᱢᱟᱨᱟᱝ ᱵᱤᱡᱚᱭ ᱢᱮᱱ ᱞᱮᱠᱷᱟᱱ ᱫᱚ ᱦᱩᱭᱩᱜᱼᱟ᱾ ᱪᱮᱠᱟᱛᱮ ᱱᱚᱣᱟ ᱟᱨᱦᱚᱸ ᱢᱟᱲᱟᱝ ᱛᱮ ᱵᱤᱪᱟᱹᱨ ᱢᱟ ᱟᱹᱣᱨᱤ ᱪᱟᱵᱟᱜ ᱜᱮᱭᱟ ᱱᱟᱦᱟᱜ᱾ ᱯᱷᱮᱵᱽᱨᱩᱣᱟᱨᱤ 25 ᱛᱟᱹᱨᱤᱠᱷ ᱫᱚᱦᱚ ᱟᱠᱟᱱᱟ, ᱪᱮᱫ ᱮᱢᱮᱜᱼᱟ ᱨᱤᱯᱳᱨᱴ ᱨᱮ, ᱪᱮᱫ ᱵᱟᱝᱟ, ᱵᱟᱠᱷᱟᱱ ᱚᱱᱟ ᱪᱮᱛᱟᱱ ᱨᱮ ᱟᱨᱦᱚᱸ ᱵᱚ ᱚᱯᱤᱞᱟ, ᱚᱱᱟ ᱪᱟᱹᱞᱩ ᱠᱚᱜᱼᱟ᱾ ᱡᱚ ᱯᱚᱨᱡᱚᱱᱛᱚ ᱟᱵᱚ ᱥᱴᱨᱚᱝᱞᱤ ᱟᱹᱣᱨᱤ ᱵᱚ ᱦᱟᱥᱚᱞ ᱵᱷᱳᱨ ᱫᱚ ᱪᱟᱹᱞᱩ ᱠᱟᱜ ᱜᱮᱭᱟ ᱵᱚ ᱱᱚᱝᱠᱟ᱾ ᱛᱚ ᱱᱚᱣᱟ ᱢᱤᱫᱴᱟᱝ ᱟᱹᱰᱤ ᱢᱟᱨᱟᱝ ᱯᱚᱡᱤᱴᱤᱵᱷ ᱟᱵᱚ ᱵᱚ ᱧᱟᱢ ᱟᱠᱟᱫᱼᱟ᱾ ᱛᱮᱬᱩ ᱛᱮᱦᱮᱧ ᱯᱤᱲᱤᱛ ᱯᱚᱨᱤᱵᱟᱨ ᱦᱚᱸ ᱛᱮᱦᱮᱧ ᱫᱚ ᱥᱣᱟᱫᱷᱤᱱᱮ ᱧᱟᱢ ᱠᱮᱜᱼᱟ ᱜᱚᱢᱠᱮ ᱛᱤᱠᱤᱱᱟᱜ ᱟᱹᱭᱩᱨ ᱛᱮ, ᱟᱵᱚᱣᱟᱜ ᱠᱩᱨᱩᱢᱩᱴᱩ ᱛᱮ᱾ ᱛᱮᱬᱩ ᱛᱮᱦᱮᱧ ᱩᱱᱤ ᱦᱚᱸ ᱢᱚᱱ ᱛᱟᱭ ᱨᱟᱹᱥᱠᱟᱹᱭᱮᱱᱟ ᱡᱮ ᱤᱧ ᱱᱤᱛᱤᱧ ᱵᱷᱟᱸᱰᱟᱱᱤᱧ ᱩᱢ ᱫᱟᱲᱮᱭᱟᱜᱼᱟ᱾ ᱛᱮᱬᱩ ᱥᱚᱦᱚᱡᱳᱜᱽ ᱥᱟᱦᱟᱡᱽᱡᱚ ᱢᱟ ᱛᱟᱵᱚ ᱛᱟᱦᱮᱱ ᱜᱮᱭᱟ ᱪᱮᱛᱟᱱ ᱨᱮ, ᱟᱵᱚ ᱫᱚ ᱯᱮᱲᱟ ᱨᱩᱯ ᱛᱮᱦᱚᱸ ᱵᱚ ᱥᱮᱱ ᱫᱟᱲᱮᱭᱟᱜᱼᱟ, ᱚᱥᱩᱵᱤᱫᱷᱟ ᱫᱚ ᱪᱮᱫ ᱦᱚᱸ ᱵᱟᱝ ᱠᱟᱱᱟ᱾ ᱟᱫᱚ ᱡᱟᱦᱳᱠ, ᱡᱟᱦᱟᱸ ᱞᱮᱠᱟ ᱛᱮᱜᱮ ᱩᱱᱤ ᱦᱚᱲ ᱵᱚ ᱥᱟᱦᱟᱡᱽᱡᱚᱭᱮ ᱛᱮ ᱟᱡᱟᱜ ᱵᱷᱟᱸᱰᱟᱱ ᱠᱟᱹᱢᱤ ᱦᱚᱨᱟ ᱦᱩᱭᱩᱜ ᱜᱮᱭᱟ ᱱᱟᱜ, ᱟᱨ ᱟᱹᱰᱤ ᱤᱢᱤᱰᱤᱭᱮᱴ ᱜᱮ ᱦᱩᱭᱩᱜᱼᱟ ᱢᱮᱱᱛᱮ ᱤᱧᱟᱹᱜ ᱩᱭᱦᱟᱹᱨ ᱛᱟᱦᱮᱱ ᱠᱟᱱᱟ᱾ ᱪᱮᱠᱟᱛᱮ ᱡᱟᱦᱟᱸ ᱚᱞ ᱟᱠᱟᱱᱟ, ᱚᱞ ᱚᱱᱩᱥᱟᱨ ᱨᱮᱫᱚ ᱡᱩᱫᱤ ᱯᱩᱞᱤᱥ ᱯᱨᱚᱥᱟᱥᱚᱱ ᱱᱚᱣᱟ ᱪᱮᱛᱟᱱ ᱨᱮ ᱯᱚᱫᱚᱠᱷᱮᱯ ᱠᱚ ᱤᱫᱤᱭᱟ, ᱮᱱᱠᱷᱟᱱ ᱞᱚᱜᱚᱱ ᱜᱮ ᱦᱩᱭᱩᱜᱼᱟ᱾ ᱡᱩᱫᱤ ᱵᱟᱠᱚ ᱤᱫᱤᱭᱟ, ᱚᱱᱟ ᱦᱚᱸ ᱟᱠᱚ ᱪᱮᱛᱟᱱ ᱵᱤᱯᱚᱫ ᱫᱚ ᱛᱟᱦᱮᱱ ᱠᱟᱱ ᱜᱮᱭᱟ᱾ ᱱᱚᱜᱼᱚ ᱱᱚᱝᱠᱟᱱᱟᱜ ᱯᱮᱯᱟᱨ ᱨᱮ ᱚᱞ ᱟᱠᱟᱱ ᱛᱮ ᱛᱮᱦᱮᱧ ᱛᱟᱵᱚᱱᱤᱧ ᱞᱟᱹᱭ ᱥᱚᱫᱚᱨ ᱠᱮᱜᱼᱟ᱾ ᱟᱫᱚ ᱱᱚᱜᱼᱚ ᱱᱚᱝᱠᱟ ᱜᱮ ᱟᱵᱚ ᱦᱚᱸ ᱢᱟ ᱠᱩᱨᱩᱢᱩᱴᱩ ᱵᱚ ᱪᱷᱩᱴᱟᱹᱜ ᱢᱟ, ᱡᱚᱛᱚ ᱜᱮ ᱡᱟᱦᱟᱸ ᱢᱮᱱᱟᱜ ᱵᱚᱱᱟ ᱞᱤᱰᱟᱨ ᱠᱚ, ᱱᱚᱝᱠᱟ ᱠᱟᱹᱢᱤ ᱱᱤᱛ ᱵᱚ ᱠᱩᱨᱩᱢᱩᱴᱩ ᱞᱮᱠᱷᱟᱱ ᱯᱨᱟᱭ ᱡᱟᱦᱟᱸ ᱛᱤᱱᱟᱹᱜ ᱮᱴᱠᱮᱴᱚᱬᱮ ᱢᱮᱱᱟᱜᱼᱟ ᱵᱷᱟᱨᱚᱛ ᱵᱚᱨᱥᱚ ᱨᱮ ᱟᱵᱚ ᱥᱟᱱᱛᱟᱲ ᱥᱚᱢᱟᱡᱽ ᱵᱷᱤᱛᱨᱤ ᱨᱮ, ᱱᱚᱣᱟ ᱠᱚᱫᱚ ᱵᱟᱹᱭ ᱵᱟᱹᱭᱛᱮ ᱱᱤᱥᱪᱤᱱᱛᱚ ᱵᱤᱞᱚᱯᱚᱜᱼᱟ᱾ ᱚᱱᱟ ᱫᱚ ᱱᱤᱦᱟᱹᱛᱤ ᱠᱟᱛᱷᱟ ᱠᱟᱱ ᱜᱮᱭᱟ᱾ ᱟᱨ ᱟᱵᱚ ᱛᱮᱦᱮᱧ ᱡᱟᱦᱟᱸ ᱞᱟᱹᱜᱤᱫ ᱵᱚ ᱪᱷᱩᱴᱟᱹᱣ ᱟᱠᱟᱱᱟ, ᱦᱟᱥᱟ ᱵᱷᱟᱥᱟ, ᱡᱟᱹᱛᱤ, ᱫᱷᱚᱨᱚᱢ, ᱱᱚᱣᱟ ᱰᱟᱸᱰᱚᱢ ᱵᱟᱨᱚᱱ ᱡᱟᱦᱟᱸ ᱢᱮᱱᱟᱜᱼᱟ, ᱚᱱᱟ ᱦᱚᱴᱟᱣ ᱟᱵᱚ, ᱵᱮᱥ ᱡᱤᱱᱤᱥ ᱵᱚ ᱟᱹᱜᱩᱭᱟᱵᱚ, ᱱᱚᱣᱟ ᱫᱚ ᱱᱤᱦᱟᱹᱛᱤ ᱦᱤᱡᱩᱜ ᱜᱮᱭᱟ᱾ ᱦᱟᱥᱟ ᱵᱷᱟᱥᱟ ᱵᱟᱧᱪᱟᱣ, ᱡᱟᱹᱛᱤ ᱫᱷᱚᱨᱚᱢ ᱪᱮᱫ ᱞᱮᱠᱟ ᱛᱮᱵᱚ ᱧᱟᱢᱟ, ᱱᱚᱣᱟ ᱫᱚ ᱚᱠᱚᱭ ᱦᱚᱸ ᱮᱴᱟᱜ ᱦᱚᱲ ᱫᱚ ᱵᱟᱠᱚ ᱪᱷᱩᱴᱟᱹᱜ ᱠᱟᱱᱟ᱾ ᱟᱠᱚ ᱫᱚ ᱥᱮᱫᱟᱭ ᱞᱮᱠᱟ ᱵᱚ ᱛᱟᱦᱮᱱᱟ, ᱥᱮᱫᱟᱭ ᱞᱮᱠᱟ ᱜᱮ ᱵᱤᱨ ᱨᱮᱵᱚ ᱫᱟᱬᱟ ᱵᱟᱲᱟᱭᱟ, ᱵᱟᱵᱚ ᱚᱞᱚᱜᱼᱟ, ᱵᱟᱵᱚ ᱯᱟᱲᱦᱟᱜᱼᱟ, ᱧᱩᱭᱟᱵᱚ, ᱵᱩᱞᱩᱜ ᱟᱵᱚ, ᱱᱤᱭᱟᱹ ᱠᱟᱹᱢᱤ ᱜᱮ ᱛᱟᱠᱚ ᱵᱟᱧᱪᱟᱣ ᱠᱟᱛᱮ ᱫᱚᱦᱚ ᱞᱟᱹᱜᱤᱫ ᱠᱚ ᱠᱩᱨᱩᱢᱩᱴᱩ ᱟᱠᱟᱫ᱾ ᱠᱤᱱᱛᱩ ᱟᱵᱚᱭᱤᱡ ᱵᱚᱸᱜᱟ, ᱢᱟᱨᱟᱝ ᱵᱚᱸᱜᱟ ᱡᱟᱦᱟᱸᱭ ᱜᱮ ᱡᱤᱣᱤᱫ ᱵᱚᱸᱜᱟ, ᱱᱩᱭᱟᱜ ᱫᱤᱥ ᱦᱩᱫᱤᱥ ᱛᱮ ᱟᱵᱚ ᱪᱮᱫ ᱞᱮᱠᱟᱛᱮ ᱥᱩᱥᱟᱹᱨ ᱥᱚᱢᱟᱡᱽ ᱵᱚ ᱵᱮᱱᱟᱣᱟ, ᱪᱮᱫ ᱞᱮᱠᱟᱛᱮ ᱥᱚᱢᱟᱡᱽ ᱥᱟᱞᱟᱜ ᱵᱚ ᱠᱷᱟᱯ ᱠᱷᱩᱣᱟᱹ ᱠᱟᱛᱮ ᱵᱟᱧᱪᱟᱣ ᱠᱟᱛᱮ ᱵᱚ ᱛᱟᱦᱮᱱᱟ, ᱚᱱᱟ ᱠᱩᱨᱩᱢᱩᱴᱩ ᱨᱮ ᱱᱤᱛ ᱫᱚ ᱢᱮᱱᱟᱜ ᱵᱚᱱᱟ᱾ ᱛᱮᱬᱩ ᱟᱵᱚ ᱦᱚᱲ ᱠᱚᱣᱟᱜ ᱪᱤᱱᱛᱟᱹ ᱫᱷᱟᱨᱟ ᱵᱚᱫᱚᱞ ᱞᱟᱹᱜᱤᱫ ᱛᱮ ᱟᱵᱚ ᱢᱤᱫᱴᱟᱝ ᱠᱟᱹᱢᱤ ᱵᱚ ᱥᱟᱵ ᱟᱠᱟᱫ, ᱱᱚᱣᱟ ᱪᱤᱱᱛᱟᱹ ᱫᱷᱟᱨᱟ ᱠᱟᱹᱢᱤ ᱨᱮ ᱞᱟᱜᱟᱜ ᱠᱟᱱᱟ ᱛᱟᱵᱚ᱾ ᱟᱨ ᱱᱟᱦᱟᱜ ᱱᱤᱥᱪᱤᱱᱛᱚ ᱟᱨᱦᱚᱸ ᱵᱷᱟᱹᱜᱤ ᱠᱟᱹᱢᱤ ᱟᱨ ᱡᱚᱛᱚ ᱠᱟᱹᱢᱤ ᱵᱚ ᱦᱟᱥᱚᱞ ᱫᱟᱲᱮᱭᱟᱜᱼᱟ ᱢᱮᱱᱛᱮ ᱤᱧᱟᱹᱜ ᱩᱭᱦᱟᱹᱨ ᱛᱟᱦᱮᱱ ᱠᱟᱱᱟ᱾ ᱟᱫᱚ ᱱᱤᱱᱟᱹᱜ ᱢᱮᱱ ᱠᱟᱛᱮ ᱱᱚᱰᱮ ᱜᱮ ᱠᱟᱛᱷᱟ ᱛᱤᱧ ᱢᱩᱪᱟᱹᱫᱮᱜᱼᱟ᱾ ᱱᱚᱣᱟᱧ ᱯᱟᱲᱦᱟᱣ ᱞᱮᱫ ᱛᱮ ᱛᱟᱵᱚᱧ ᱞᱟᱹᱭ ᱥᱚᱫᱚᱨ ᱧᱚᱜ ᱠᱮᱜᱼᱟ᱾ ᱢᱟ ᱛᱚᱵᱮ ᱠᱷᱟᱱ ᱱᱤᱱᱟᱹᱜ ᱢᱮᱱ ᱠᱟᱛᱮ ᱱᱚᱰᱮ ᱜᱤᱧ ᱰᱩᱜᱤ ᱠᱮᱜᱼᱟ᱾ ᱜᱚᱢᱠᱮ ᱛᱤᱠᱤᱱ ᱥᱟᱶᱛᱮ ᱡᱟᱦᱟᱸᱭ ᱜᱮᱵᱚ ᱡᱚᱲᱟᱣ ᱟᱠᱟᱱ ᱡᱚᱛᱚ ᱠᱚᱜᱮ ᱫᱚᱦᱲᱟ ᱛᱮ ᱥᱮᱸᱜᱮᱞ ᱥᱮᱸᱜᱮᱞ ᱡᱚᱦᱟᱨ ᱪᱟᱞ ᱠᱟᱛᱮ ᱱᱚᱰᱮ ᱜᱤᱧ ᱢᱩᱪᱟᱹᱫ ᱠᱮᱜᱼᱟ᱾ ᱥᱟᱱᱟᱢ ᱠᱚᱜᱮ ᱡᱚᱦᱟᱨ᱾ ᱥᱟᱱᱟᱢ ᱠᱚ ᱛᱟᱵᱚ ᱡᱚᱦᱟᱨ᱾ ᱱᱤᱛᱚᱜᱟᱜ ᱥᱤᱸᱜᱟᱹᱲ ᱡᱩᱢ ᱨᱮ ᱢᱮᱱᱟᱜ ᱠᱤᱱ ᱛᱟᱵᱚ ᱟᱵᱚᱭᱤᱡ ᱡᱤᱣᱤᱫ ᱵᱚᱸᱜᱟ ᱥᱟᱱᱛᱟᱲᱤ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ, ᱥᱟᱶᱨᱮ ᱟᱵᱚᱭᱤᱡ ᱢᱟᱰᱟᱢ ᱥᱟᱞᱟᱜ ᱛᱮ ᱥᱟᱛ ᱨᱟᱡᱽ ᱠᱷᱚᱱ ᱥᱮᱞᱮᱫ ᱟᱠᱟᱱ ᱥᱟᱱᱟᱢ ᱥᱮᱸᱜᱮᱞ ᱱᱮᱛᱟ ᱟᱨ ᱥᱮᱸᱜᱮᱞ ᱠᱟᱨᱡᱚᱠᱚᱨᱛᱟ ᱠᱚ ᱛᱟᱵᱚ, ᱤᱧ ᱱᱟᱨᱟᱱ ᱢᱩᱨᱢᱩ, ᱥᱮᱸᱜᱮᱞ ᱯᱟᱨᱜᱟᱱᱟ ᱩᱰᱤᱥᱟ ᱥᱟᱞᱟᱜ ᱛᱮ ᱥᱮᱸᱜᱮᱞ ᱥᱚᱵᱷᱟᱯᱚᱛᱤ ᱵᱟᱨᱤᱯᱚᱫᱟ ᱡᱳᱱᱟᱞ ᱠᱚᱢᱤᱴᱤ ᱯᱟᱦᱴᱟ ᱠᱷᱚᱱ ᱥᱟᱱᱟᱢ ᱠᱚ ᱡᱚᱦᱟᱨ᱾ ᱟᱫᱚ ᱱᱚᱜᱼᱚᱭ ᱱᱤᱛᱚᱜ ᱜᱚᱢᱠᱮ ᱛᱤᱠᱤᱱᱟᱜ ᱱᱮᱛᱨᱩᱛᱛᱚ ᱛᱮ ᱛᱮᱦᱮᱧ ᱡᱟᱦᱟᱸ ᱟᱵᱚ ᱵᱟᱝᱨᱤᱯᱩᱥᱤ ᱵᱞᱚᱠ ᱥᱮ ᱛᱷᱟᱱᱟ ᱟᱱᱰᱟᱨ ᱨᱤᱱᱤᱡ ᱡᱟᱦᱟᱸ ᱢᱤᱫᱴᱟᱝ ᱫᱩᱨᱠᱩᱴᱤᱭᱟᱹ ᱵᱟᱥᱚᱱᱛ ᱯᱚᱨᱤᱵᱟᱨ ᱥᱚᱢᱟᱡᱽ ᱨᱤᱱ ᱦᱚᱲᱟᱜ ᱵᱟᱠᱷᱟᱱ ᱢᱟᱨᱮ ᱵᱚᱦᱚᱜ ᱦᱚᱲ ᱠᱚᱣᱟᱜ ᱥᱚᱥᱚᱱ ᱥᱟᱥᱚᱱ ᱚᱛᱛᱟᱪᱟᱨ ᱨᱮ ᱡᱟᱦᱟᱸ ᱛᱤᱱᱟᱹᱜ ᱮ ᱛᱟᱦᱮᱸ ᱠᱟᱱᱟ, ᱟᱨ ᱩᱱᱤ ᱯᱚᱨᱤᱵᱟᱨ ᱱᱮᱭᱟᱭ ᱚᱫᱷᱤᱠᱟᱨ ᱥᱩᱨᱚᱠᱠᱷᱟ ᱧᱟᱢ ᱞᱟᱹᱜᱤᱫ ᱜᱚᱢᱠᱮ ᱛᱤᱠᱤᱱᱟᱜ ᱱᱮᱛᱨᱩᱛᱛᱚ ᱛᱮ ᱡᱟᱦᱟᱸ ᱜᱮ ᱟᱵᱚᱣᱟᱜ ᱠᱩᱨᱩᱢᱩᱴᱩ ᱛᱟᱦᱮᱸ ᱠᱟᱱᱟ, ᱚᱱᱟ ᱨᱮᱱᱟᱜ ᱨᱮᱡᱟᱞᱴ ᱦᱚᱞᱟ ᱦᱟᱭ ᱠᱳᱨᱴ ᱠᱷᱚᱱ ᱡᱟᱦᱟᱸ ᱟᱵᱚ ᱢᱤᱫᱴᱟᱝ ᱥᱚᱢᱟᱡᱽ ᱨᱮ ᱥᱩᱫᱷᱟᱹᱨᱚᱜ ᱞᱟᱹᱜᱤᱫ ᱢᱤᱫᱴᱟᱝ ᱯᱚᱡᱮᱴᱤᱵᱷ ᱯᱷᱚᱭᱥᱟᱞᱟ ᱟᱵᱚ ᱵᱚ ᱧᱟᱢ ᱠᱮᱜᱼᱟ᱾ ᱟᱫᱚ ᱚᱱᱟ ᱞᱮᱠᱟ ᱛᱮᱦᱚᱸ ᱠᱚᱴᱚᱠ ᱮᱰᱤᱥᱚᱱ ᱠᱷᱚᱱ ᱜᱮ ᱡᱚᱛᱚ ᱯᱮᱯᱚᱨ ᱠᱚᱨᱮ ᱜᱮ ᱟᱹᱰᱤ ᱵᱮᱥ ᱠᱚ ᱪᱷᱟᱯᱟ ᱠᱮᱜᱼᱟ᱾ ᱢᱮᱱᱫᱚ ᱥᱚᱢᱟᱡᱽ ᱨᱮ, ᱥᱚᱢᱵᱟᱫ ᱨᱮ, ᱯᱨᱚᱜᱚᱛᱤᱵᱟᱫᱤ, ᱫᱷᱚᱨᱤᱛᱨᱤ, ᱯᱨᱚᱢᱮᱭᱚ, ᱱᱚᱣᱟ ᱯᱮᱯᱚᱨ ᱠᱚᱨᱮ ᱟᱹᱰᱤ ᱯᱩᱥᱴᱟᱹᱣ ᱥᱟᱺᱦᱤᱡ ᱪᱷᱟᱯᱟᱭᱮᱱᱟ᱾ ᱟᱨ ᱦᱮᱰᱞᱟᱭᱤᱱ ᱠᱚᱨᱮ ᱱᱚᱣᱟ ᱦᱚᱸᱠᱚ ᱚᱞ ᱠᱮᱜᱼᱟ ᱡᱮ ᱢᱚᱭᱩᱨᱵᱷᱚᱸᱡᱽ ᱨᱤᱱᱤᱡ ᱮᱥᱯᱤ ᱟᱨ ᱵᱟᱝᱨᱤᱯᱩᱥᱤ ᱛᱷᱟᱱᱟ ᱟᱭᱟᱭᱥᱤ ᱭᱟᱜ ᱠᱟᱹᱢᱤ ᱦᱚᱨᱟ ᱪᱮᱛᱟᱱ ᱨᱮ ᱚᱫᱟᱞᱚᱛ ᱟᱹᱰᱤ ᱚᱥᱚᱱᱛᱩᱥᱴᱚ ᱢᱮᱱᱟᱭᱟ, ᱡᱟᱦᱟᱸ ᱯᱷᱚᱞ ᱨᱮ ᱱᱩᱠᱤᱱ ᱦᱤᱡᱩᱜ ᱠᱟᱱ 25 ᱯᱷᱮᱵᱽᱨᱩᱣᱟᱨᱤ 2025 ᱛᱮ ᱱᱩᱠᱤᱱ ᱱᱩᱭ ᱯᱚᱨᱤᱵᱟᱨ ᱤᱫᱤ ᱠᱟᱛᱮ ᱟᱹᱠᱤᱱ ᱥᱚᱛᱭᱚ ᱯᱟᱴ ᱠᱤᱱ ᱫᱟᱠᱷᱚᱞᱟ᱾ ᱟᱨ ᱡᱟᱦᱟᱸ ᱢᱟᱢᱞᱟ ᱛᱮ ᱱᱩᱭ ᱫᱚᱥᱟᱨ ᱯᱮᱯᱚᱨ ᱨᱮᱦᱚᱸ ᱱᱚᱝᱠᱟ ᱚᱞ ᱟᱠᱟᱱᱟ ᱡᱮ ᱡᱟᱦᱟᱸ ᱯᱮᱯᱚᱨ, ᱢᱟᱱᱮ ᱡᱟᱦᱟᱸᱭ ᱯᱚᱨᱤᱵᱟᱨ ᱥᱟᱢᱟᱡᱤᱠ ᱵᱟᱥᱚᱱᱫ ᱨᱮ ᱛᱟᱦᱮᱸ ᱠᱟᱱᱟᱭ, ᱚᱱᱟ ᱢᱟᱢᱞᱟ ᱨᱮ ᱩᱱᱤ ᱯᱚᱨᱤᱵᱟᱨ ᱥᱩᱨᱚᱠᱠᱷᱟ ᱯᱩᱞᱤᱥ ᱯᱨᱚᱥᱟᱥᱚᱱ ᱠᱷᱚᱱ ᱧᱟᱢ ᱫᱚᱨᱠᱟᱨ, ᱮᱢ ᱦᱩᱭᱩᱜᱼᱟ᱾ ᱟᱨ ᱱᱚᱣᱟ ᱠᱚ ᱪᱮᱛᱟᱱ ᱨᱮ ᱵᱮᱥ ᱯᱩᱥᱴᱟᱹᱣ ᱥᱚᱢᱵᱟᱫ ᱨᱮ, ᱥᱚᱢᱟᱡᱽ ᱨᱮ ᱚᱞ ᱟᱠᱟᱱᱟ ᱡᱮ ᱱᱩᱭ ᱯᱚᱨᱤᱵᱟᱨ ᱯᱩᱨᱟᱹ ᱥᱚᱦᱟᱭᱚᱛᱟ ᱡᱚᱜᱟᱣᱟᱭ ᱫᱚᱨᱠᱟᱨ ᱯᱨᱚᱥᱟᱥᱚᱱ ᱥᱮᱱ ᱠᱷᱚᱱ᱾ ᱡᱟᱦᱟᱸ ᱛᱤᱱᱟᱹᱜ ᱨᱮ ᱱᱩᱭ ᱟᱱᱟᱴ ᱚᱥᱩᱵᱤᱫᱷᱟᱭ ᱛᱟᱦᱮᱸ ᱠᱟᱱᱟ, ᱚᱱᱟᱨᱮ ᱱᱩᱭ ᱥᱩᱵᱤᱫᱷᱟ ᱯᱩᱨᱟᱹ ᱫᱚᱨᱠᱟᱨ᱾ ᱟᱫᱚ ᱚᱱᱟ ᱞᱮᱠᱟᱛᱮ ᱱᱚᱜᱼᱚᱭ ᱫᱟᱜ ᱵᱟᱠᱚ ᱧᱩ ᱦᱚᱪᱚᱣᱟᱭ ᱨᱮᱱᱟᱜ, ᱦᱩᱲᱩ ᱵᱟᱠᱚ ᱤᱨ ᱦᱚᱪᱚᱣᱟᱭ ᱪᱮᱛᱟᱱ ᱨᱮ, ᱵᱷᱟᱸᱰᱟᱱ ᱵᱟᱠᱚ ᱦᱩᱭ ᱦᱚᱪᱚᱣᱟᱭ ᱠᱟᱱ ᱪᱮᱛᱟᱱ ᱨᱮ, ᱱᱚᱣᱟ ᱨᱮ ᱯᱩᱨᱟᱹ ᱱᱩᱠᱤᱱᱟᱜ ᱥᱚᱦᱚᱡᱳᱜᱽ ᱛᱮ ᱱᱚᱣᱟ ᱠᱟᱹᱢᱤ ᱠᱚ ᱦᱩᱭᱩᱜᱼᱟ᱾ ᱱᱚᱣᱟ ᱱᱤᱨᱫᱮᱥ ᱦᱟᱭᱠᱳᱨᱴ ᱥᱮᱫ ᱠᱷᱚᱱ ᱡᱟᱹᱨᱤ ᱟᱠᱟᱱᱟ᱾ ᱟᱫᱚ ᱚᱱᱟ ᱞᱮᱠᱟᱛᱮ ᱛᱮᱦᱮᱧ IIC, ᱢᱟᱨᱮ IIC ᱡᱟᱦᱟᱸ ᱵᱟᱝᱨᱤᱯᱚᱥᱤ ᱛᱷᱟᱱᱟ, ᱯᱤᱲᱤᱛ ᱯᱚᱨᱤᱵᱟᱨ ᱴᱷᱮᱱ ᱛᱮᱦᱮᱧ ᱦᱮᱡ ᱠᱟᱛᱮ ᱛᱮᱦᱮᱧ ᱫᱚ ᱚᱱᱟ ᱡᱚᱛᱚ ᱵᱟᱹᱫᱽ ᱠᱚ ᱫᱟᱬᱟ ᱠᱟᱛᱮ ᱤᱱᱠᱩᱭᱟᱨᱤ ᱠᱟᱛᱮ ᱠᱚ ᱧᱮᱞ ᱠᱮᱜᱼᱟ᱾ ᱟᱨ ᱚᱱᱟ ᱪᱮᱛᱟᱱ ᱨᱮ ᱩᱱᱤ ᱨᱤᱯᱳᱨᱴ ᱮᱢ ᱦᱩᱭ ᱟᱭᱟ, ᱵᱟᱠᱷᱟᱱ ᱚᱱᱟ ᱱᱤᱛᱚᱜ ᱪᱮᱛᱟᱱ ᱨᱮ ᱪᱮᱫ ᱯᱚᱫᱚᱠᱷᱮᱯ ᱮ ᱦᱟᱛᱟᱣᱟ, ᱚᱱᱟ ᱨᱮᱱᱟᱜ ᱵᱤᱪᱟᱹᱨ ᱛᱮ ᱦᱩᱭ ᱟᱭᱟ᱾ ᱟᱨ ᱚᱱᱟ ᱞᱮᱠᱟᱛᱮ ᱡᱮᱦᱮᱛᱩ ᱵᱷᱟᱸᱰᱟᱱ ᱨᱮᱱᱟᱜ ᱱᱤᱨᱫᱮᱥ ᱛᱟᱦᱮᱸ ᱠᱟᱱᱟ, ᱪᱮᱫ ᱞᱮᱠᱟᱨᱮ ᱞᱚᱜᱚᱱ ᱱᱩᱭ ᱠᱤᱱ ᱦᱩᱭ ᱦᱚᱪᱚᱭᱟ, ᱚᱱᱟ ᱦᱤᱥᱟᱹᱵ ᱛᱮ ᱵᱷᱟᱸᱰᱟᱱ ᱫᱚ ᱱᱟᱦᱟᱜ 10 ᱯᱷᱮᱵᱽᱨᱩᱣᱟᱨᱤ, ᱚᱱᱟ ᱫᱚ ᱯᱤᱲᱤᱛ ᱯᱚᱨᱤᱵᱟᱨ ᱥᱮᱫ ᱠᱷᱚᱱ ᱛᱟᱹᱨᱤᱠᱷ ᱠᱤᱱ ᱮᱢ ᱠᱮᱜᱼᱟ᱾ ᱟᱨ ᱱᱤᱭᱟᱹ ᱵᱟᱨᱭᱟ ᱪᱮᱛᱟᱱ ᱨᱮᱜᱮ ᱛᱮᱦᱮᱧ IIC ᱦᱮᱡ ᱠᱟᱛᱮ ᱵᱩᱡᱷᱟᱹ ᱵᱩᱡᱷᱤ ᱤᱫᱤ ᱠᱟᱜᱼᱟᱭ᱾ ᱢᱮᱱᱠᱷᱟᱱ ᱢᱤᱫᱴᱟᱝ ᱯᱩᱞᱤᱥ ᱵᱟᱞᱟ ᱠᱟᱛᱷᱟ ᱨᱟᱠᱟᱵ ᱞᱮᱜᱼᱟ, ᱫᱟᱜ ᱨᱮᱱᱟᱜ ᱠᱟᱛᱷᱟ᱾ ᱟᱫᱚ ᱫᱟᱜ ᱦᱚᱸ ᱱᱤᱛᱚᱜ ᱡᱚᱜᱟᱣ ᱛᱮ ᱦᱩᱭᱩᱜᱼᱟ, ᱵᱟᱠᱷᱟᱱ ᱫᱚ ᱱᱟᱜ ᱱᱤᱛ ᱫᱷᱟᱹᱨᱤᱡ ᱚᱸᱰᱮ ᱫᱚ ᱵᱟᱹᱠᱤᱱ ᱜᱟᱞᱢᱟᱨᱟᱣ ᱟᱠᱟᱫ ᱠᱚᱣᱟ ᱟᱹᱛᱩ ᱦᱚᱲ ᱫᱚ, ᱢᱮᱱᱠᱷᱟᱱ ᱜᱟᱞᱢᱟᱨᱟᱣ ᱛᱮ ᱱᱟᱜ ᱠᱤᱱ ᱵᱚᱲᱦᱮᱜ ᱜᱮᱭᱟ᱾ ᱡᱮᱦᱮᱛᱩ ᱚᱱᱟ ᱫᱚ ᱠᱳᱨᱴ ᱥᱮᱫ ᱠᱷᱚᱱ ᱱᱤᱨᱫᱮᱥ ᱢᱮᱱᱟᱜᱼᱟ, ᱜᱚᱴᱟ ᱡᱟᱭᱜᱟ ᱨᱮ ᱱᱩᱭ ᱯᱚᱨᱤᱵᱟᱨ ᱫᱟᱜ ᱮ ᱤᱭᱩᱡᱽ ᱫᱟᱲᱮᱭᱟᱜᱼᱟ, ᱵᱮᱵᱚᱦᱟᱨ ᱫᱟᱲᱮᱭᱟᱜᱼᱟᱭ, ᱧᱩ ᱫᱟᱲᱮᱭᱟᱜᱼᱟᱭ᱾ ᱟᱫᱚ ᱱᱮᱜᱼᱮ ᱱᱤᱱᱟᱹᱜ ᱯᱚᱡᱮᱴᱤᱵᱷ ᱛᱮᱦᱮᱧ IIC ᱥᱮᱫ ᱠᱷᱚᱱ ᱠᱟᱹᱢᱤ ᱪᱟᱞᱟᱜ ᱠᱟᱱᱟ᱾ ᱱᱩᱭ ᱯᱚᱨᱤᱵᱟᱨ ᱱᱮᱭᱟᱭ ᱱᱤᱥᱪᱤᱛ ᱵᱷᱟᱵᱽ ᱨᱮ ᱛᱮᱦᱮᱧ ᱮ ᱧᱟᱢ ᱫᱟᱲᱮᱭᱟᱜᱼᱟ᱾ ᱟᱨ ᱱᱚᱣᱟ ᱪᱮᱛᱟᱱ ᱨᱮᱱᱟᱜ ᱟᱵᱚ ᱥᱮᱫ ᱠᱷᱚᱱ ᱟᱨ ᱠᱟᱹᱴᱤᱡ ᱯᱨᱚᱥᱟᱥᱚᱱ ᱞᱮᱵᱮᱞ ᱨᱮᱦᱚᱸ ᱵᱟᱲᱟᱭ ᱦᱚᱪᱚ ᱨᱮᱱᱟᱜ ᱟᱡ ᱦᱚᱸᱭ ᱢᱮᱱ ᱟᱠᱟᱫ, ᱚᱞ ᱠᱟᱛᱮ ᱤᱧ ᱤᱢᱟᱹᱧ ᱯᱮ, ᱛᱤᱥ ᱱᱚᱣᱟ ᱵᱷᱟᱸᱰᱟᱱ ᱨᱮᱱᱟᱜ ᱠᱚ᱾ ᱟᱫᱚ ᱚᱱᱟ ᱪᱮᱛᱟᱱ ᱨᱮ ᱟᱵᱚ ᱚᱞ ᱠᱚ ᱯᱨᱚᱥᱛᱩᱛ ᱠᱟᱛᱮ ᱜᱟᱯᱟ ᱵᱟᱝᱨᱤᱯᱚᱥᱤ ᱛᱷᱟᱱᱟ IIC ᱥᱟᱞᱟᱜ ᱛᱮ ᱠᱚᱞᱮᱠᱴᱚᱨ ᱦᱚᱸ ᱟᱵᱚ ᱮᱢ ᱨᱮᱱᱟᱜ ᱛᱮᱦᱮᱧ ᱠᱟᱛᱷᱟ ᱵᱟᱨᱛᱟ ᱪᱟᱞᱟᱣ ᱟᱠᱟᱱᱟ᱾ ᱱᱚᱣᱟ ᱱᱟᱜ ᱜᱟᱯᱟ ᱟᱵᱚ ᱚᱱᱟ ᱠᱚᱵᱚ ᱥᱟᱯᱲᱟᱣᱟ᱾ ᱟᱫᱚ ᱱᱮᱜᱼᱮ ᱱᱤᱭᱟᱹ ᱜᱮ ᱛᱟᱵᱚ ᱛᱮᱦᱮᱧ ᱱᱚᱣᱟ ᱦᱟᱭ ᱠᱳᱨᱴ ᱨᱮᱱᱟᱜ ᱱᱤᱨᱫᱮᱥ ᱞᱮᱠᱟᱛᱮ ᱠᱟᱹᱢᱤ ᱦᱚᱨᱟ ᱛᱮᱦᱮᱧ ᱠᱷᱚᱱ ᱵᱚ ᱧᱮᱞ ᱧᱟᱢ ᱠᱮᱜᱼᱟ᱾ ᱢᱮᱱᱠᱷᱟᱱ ᱱᱤᱛᱚᱜ ᱫᱚ ᱡᱟᱦᱟᱸ ᱦᱟᱭ ᱠᱳᱨᱴ ᱥᱮᱫ ᱠᱷᱚᱱ ᱯᱨᱮᱥᱚᱨ ᱯᱨᱚᱥᱟᱥᱚᱱ ᱴᱷᱮᱱ ᱢᱮᱱᱟᱜᱼᱟ, ᱚᱱᱟ ᱞᱮᱠᱟᱛᱮ ᱟᱹᱰᱤ ᱵᱮᱥ ᱥᱚᱢᱟᱡᱽ ᱨᱮ ᱟᱵᱚ ᱯᱚᱡᱮᱴᱤᱵᱷ ᱠᱟᱹᱢᱤ ᱨᱮᱱᱟᱜ ᱟᱵᱚ ᱱᱤᱛᱚᱜ ᱦᱚᱨ ᱠᱷᱩᱞᱟᱹᱭᱮᱱᱟ᱾ ᱟᱨ ᱱᱩᱭ ᱯᱚᱨᱤᱵᱟᱨ ᱛᱟᱵᱚ ᱱᱤᱛᱚᱜ ᱱᱟᱣᱟ ᱰᱟᱦᱟᱨ ᱛᱮ ᱟᱡᱟᱜ ᱤᱪᱪᱷᱟ ᱡᱟᱦᱟᱸ ᱛᱟᱦᱮᱸ ᱠᱟᱱᱟ ᱵᱷᱟᱸᱰᱟᱱᱚᱜ ᱨᱮᱱᱟᱜ, ᱟᱨ ᱡᱟᱦᱟᱸ ᱛᱮᱦᱮᱧ ᱥᱚᱢᱟᱡᱽ ᱨᱮ ᱰᱟᱸᱰᱚᱢ ᱛᱟᱦᱮᱸ ᱠᱟᱱᱟ, ᱰᱟᱸᱰᱚᱢ ᱛᱮᱦᱮᱧ ᱵᱟᱭ ᱪᱟᱞᱟᱜᱼᱟ᱾ ᱰᱟᱸᱰᱚᱢ ᱱᱩᱭ ᱯᱚᱨᱤᱵᱟᱨ ᱛᱮᱦᱮᱧ ᱵᱟᱝ ᱮᱢ ᱦᱩᱭᱩᱜ ᱛᱟᱭᱟ᱾ ᱟᱨ ᱱᱚᱣᱟ ᱠᱚ ᱱᱩᱭ ᱯᱚᱨᱤᱵᱟᱨ ᱞᱟᱹᱜᱤᱫ ᱟᱹᱰᱤ ᱵᱮᱥ ᱱᱮᱭᱟᱭ ᱞᱮᱠᱟᱛᱮ ᱟᱵᱚ ᱦᱟᱭ ᱠᱳᱨᱴ ᱨᱮᱱᱟᱜ ᱱᱤᱨᱫᱮᱥ ᱠᱷᱚᱱ ᱱᱤᱛᱚᱜ ᱵᱚ ᱧᱟᱢ ᱫᱟᱲᱮᱭᱟᱜ ᱠᱟᱱᱟ᱾ ᱟᱫᱚ ᱱᱤᱭᱟᱹ ᱜᱮ ᱛᱟᱵᱚ ᱤᱧ ᱥᱮᱫ ᱠᱷᱚᱱ ᱠᱷᱟᱴᱚ ᱞᱮᱠᱟᱛᱮ ᱱᱚᱣᱟ ᱱᱤᱭᱩᱡᱽ ᱯᱮᱯᱟᱨ ᱪᱮᱛᱟᱱ ᱠᱚᱨᱮᱱᱟᱜ ᱨᱤᱯᱳᱨᱴ ᱫᱚ᱾ ᱟᱨ ᱜᱟᱯᱟ ᱱᱚᱣᱟ ᱪᱮᱛᱟᱱ ᱨᱮ ᱟᱵᱚ ᱥᱮᱫ ᱠᱷᱚᱱ ᱚᱞ ᱛᱚᱞ ᱥᱟᱯᱲᱟᱣ ᱠᱟᱛᱮ ᱯᱨᱚᱥᱟᱥᱚᱱ ᱞᱮᱵᱮᱞ ᱨᱮ ᱵᱟᱰᱟᱭ ᱦᱚᱪᱚ ᱨᱮᱱᱟᱜ, ᱡᱮᱦᱮᱛᱩ IIC ᱥᱮᱫ ᱠᱷᱚᱱ ᱦᱚᱸ ᱢᱮᱱ ᱠᱮᱜᱼᱟᱭ, ᱚᱱᱟ ᱞᱮᱠᱟᱛᱮ ᱟᱵᱚ ᱦᱚᱸ ᱪᱮᱫ ᱪᱮᱫ ᱠᱚ ᱥᱩᱵᱤᱫᱷᱟ ᱫᱚᱨᱠᱟᱨ, ᱪᱮᱫ ᱪᱮᱫ ᱠᱚ ᱟᱵᱚ ᱞᱟᱹᱠᱛᱤ, ᱚᱱᱟ ᱪᱮᱛᱟᱱ ᱨᱮ ᱚᱞ ᱠᱟᱛᱮ ᱟᱡ ᱵᱟᱰᱟᱭ ᱦᱚᱪᱚᱭ ᱢᱮᱱ ᱟᱠᱟᱫ ᱠᱷᱟᱱ, ᱚᱱᱠᱟ ᱞᱮᱠᱟᱛᱮ ᱟᱵᱚ ᱱᱟᱦᱟᱜ ᱚᱱᱟ ᱵᱚ ᱜᱟᱯᱟ ᱵᱚ ᱮᱢᱟ᱾ ᱟᱫᱚ ᱴᱷᱤᱠ ᱜᱮᱭᱟ ᱛᱟᱵᱚᱱ, ᱢᱟ ᱤᱧ ᱥᱮᱫ ᱠᱷᱚᱱ ᱱᱤᱭᱟᱹ ᱜᱮ ᱨᱤᱯᱳᱨᱴ ᱠᱚ ᱞᱟᱹᱭ ᱵᱟᱲᱟ ᱠᱟᱛᱮ ᱤᱧᱟᱹᱜ ᱠᱟᱛᱷᱟᱧ ᱡᱤᱨᱟᱹᱣᱮᱜᱼᱟ᱾ ᱥᱟᱱᱟᱢ ᱠᱚ ᱛᱟᱵᱚ ᱡᱚᱦᱟᱨ᱾